ᱧᱟᱢᱮᱫ ᱯᱮ, ᱤᱧ ᱜᱮ ᱞᱚᱵᱚ ᱦᱟᱸᱥᱫᱟ, ᱱᱩᱭ ᱫᱚ ᱥᱟᱹᱜᱩᱱ ᱦᱟᱸᱥᱫᱟ, ᱟᱹᱞᱤᱧ ᱵᱟᱱᱟ ᱦᱚᱲ ᱞᱤᱧ ᱥᱮᱱᱚᱜ ᱠᱟᱱᱟ ᱨᱟᱸᱪᱤ᱾ ᱟᱨ ᱡᱚᱛᱚ ᱦᱚᱲ, ᱟᱯᱮ ᱡᱚᱛᱚ ᱥᱟᱱᱟᱢ ᱦᱚᱲ ᱠᱚ ᱥᱟᱹᱜᱩᱱ ᱯᱟᱹᱨᱥᱤ ᱢᱟᱦᱟ, ᱥᱟᱹᱜᱩᱱ ᱦᱟᱥᱟ ᱵᱷᱟᱥᱟ ᱫᱤᱵᱚᱥ ᱠᱟᱱᱟ ᱛᱮᱦᱮᱧ ᱫᱚ, ᱟᱨ ᱯᱟᱹᱨᱥᱤ ᱢᱟᱦᱟ ᱠᱟᱱᱟ᱾ ᱟᱨ ᱛᱮᱦᱮᱧ ᱟᱹᱞᱤᱧ ᱞᱤᱧ ᱥᱮᱱᱚᱜ ᱠᱟᱱᱟ ᱯᱟᱹᱨᱥᱤ ᱢᱟᱦᱟ ᱵᱟᱠᱷᱨᱟ ᱜᱮ᱾ ᱟᱹᱞᱤᱧ ᱢᱤᱫᱴᱟᱝ ᱡᱟᱦᱟᱸ ᱥᱮᱸᱜᱮᱞ ᱚᱵᱷᱤᱡᱟᱱ ᱢᱮᱱᱟᱜᱼᱟ, ᱚᱱᱟ ᱯᱟᱦᱴᱟ ᱠᱷᱚᱱ ᱥᱟᱨᱴᱤᱯᱷᱤᱠᱮᱴ ᱱᱟᱦᱟᱜ ᱠᱚ ᱮᱢᱟᱞᱤᱧ ᱞᱟᱹᱜᱤᱫ, ᱡᱮᱦᱮᱛᱩ ᱱᱩᱭ ᱫᱚ ᱟᱨᱴᱤᱥᱴ ᱠᱟᱱᱟᱭ, ᱤᱧ ᱫᱚ ᱵᱞᱚᱜᱟᱨ ᱠᱟᱹᱱᱟᱹᱧ, ᱛᱚ ᱚᱱᱟ ᱵᱟᱠᱷᱨᱟ᱾ ᱟᱨ ᱚᱱᱟ ᱠᱷᱚᱱ ᱢᱟᱨᱟᱝ ᱠᱟᱛᱷᱟ ᱦᱩᱭᱩᱜ ᱠᱟᱱᱟ, ᱟᱵᱚ ᱯᱟᱹᱨᱥᱤ ᱢᱟᱦᱟ ᱨᱮ ᱥᱮᱞᱮᱫᱚᱜ ᱵᱟᱠᱷᱨᱟ ᱜᱮᱞᱤᱧ ᱥᱮᱱᱚᱜ ᱠᱟᱱᱟ᱾ ᱥᱟᱨᱴᱤᱯᱷᱤᱠᱮᱴ ᱠᱚ ᱮᱢᱟᱫ ᱞᱤᱧ ᱵᱟᱝ, ᱚᱱᱟ ᱫᱚ ᱢᱟᱨᱟᱝ ᱠᱟᱛᱷᱟ ᱵᱟᱝ ᱠᱟᱱᱟ, ᱵᱟᱴ ᱱᱚᱣᱟ ᱡᱟᱭᱜᱟ ᱨᱮᱫᱚ ᱥᱮᱴᱮᱨᱚᱜ ᱱᱤᱦᱟᱹᱛᱤ ᱫᱚᱨᱠᱟᱨ, ᱚᱱᱟ ᱠᱷᱟᱹᱛᱤᱨ᱾ ᱟᱨ ᱱᱩᱭ ᱟᱹᱞᱤᱧ ᱦᱚᱞᱟ ᱧᱤᱫᱟᱹ ᱠᱷᱚᱱ ᱞᱤᱧ ᱰᱤᱥᱟᱭᱤᱰ ᱮᱜᱼᱟ, ᱥᱮᱱᱚᱜ ᱟᱞᱟᱝ ᱪᱮ ᱵᱟᱝᱟ, ᱥᱮᱱᱚᱜ ᱟᱞᱟᱝ ᱪᱮ ᱵᱟᱝᱟ, ᱪᱮᱫ ᱞᱮᱠᱟᱱᱟ᱾ ᱦᱚᱞᱟ ᱧᱤᱫᱟᱹ ᱵᱚᱥ ᱫᱚ ᱵᱟᱝ ᱛᱟᱦᱮᱸ ᱞᱮᱱᱟ, ᱨᱟᱸᱪᱤ ᱨᱮᱭᱟᱜ ᱠᱟᱹᱴᱤᱡ, ᱨᱟᱸᱪᱤ ᱟᱨ ᱴᱟᱴᱟ ᱫᱚ ᱵᱟᱨᱤᱯᱟᱫᱟ ᱠᱷᱚᱱ ᱫᱚ ᱠᱟᱹᱴᱤᱡ ᱧᱤᱫᱟᱹ ᱵᱮᱲᱟ ᱥᱮᱱᱚᱜ ᱦᱤᱡᱩᱜ ᱫᱚ ᱠᱟᱹᱴᱤᱡ ᱯᱨᱚᱵᱞᱮᱢ ᱜᱮᱭᱟ, ᱛᱚ ᱯᱨᱚᱵᱞᱮᱢ ᱜᱮᱭᱟ, ᱦᱳᱭ᱾ ᱠᱟᱨ ᱤᱫᱤ ᱠᱟᱛᱮ ᱜᱮᱞᱮ ᱥᱮᱱᱚᱜ ᱠᱟᱱᱟ᱾ ᱪᱳᱭᱛᱚᱱ ᱵᱷᱤᱛᱚᱨ ᱨᱮ ᱢᱮᱱᱟᱭᱟ ᱟᱨ ᱥᱟᱞᱠᱩ ᱱᱟᱭ ᱥᱮᱱᱚᱜ ᱠᱟᱱᱟ᱾ ᱟᱨ ᱱᱚᱣᱟ ᱫᱚ ᱵᱟᱦᱨᱟᱜᱚᱲᱟ ᱨᱮᱭᱟᱜ ᱴᱳᱞ ᱜᱮᱴ ᱠᱟᱱᱟ᱾ ᱵᱟᱦᱨᱟᱜᱚᱲᱟ ᱨᱮ ᱠᱨᱚᱥ ᱟᱠᱟᱫᱼᱟ, ᱠᱨᱚᱥ ᱠᱟᱛᱮ ᱟᱨ 180-90 ᱠᱤᱞᱳᱢᱤᱴᱟᱨ ᱢᱮᱱᱟᱜᱼᱟ᱾ ᱥᱮᱴᱮᱨᱚᱜ ᱠᱟᱱᱟᱞᱮ, ᱡᱚᱛᱚ ᱦᱚᱲ ᱵᱚᱱ ᱧᱟᱯᱟᱢᱟ ᱱᱟᱦᱟᱜ᱾ ᱟᱨ ᱱᱚᱰᱮ ᱠᱷᱚᱱ ᱠᱟᱹᱴᱤᱡ ᱵᱨᱮᱠᱯᱷᱟᱥᱴ ᱠᱚ ᱤᱫᱤ ᱧᱚᱜ ᱦᱩᱭᱩᱜ ᱠᱟᱱᱟ᱾ ᱥᱮᱛᱟᱜ ᱠᱷᱚᱱ ᱵᱟᱹᱞᱤᱧ ᱡᱚᱢ ᱟᱠᱟᱫᱼᱟ, 10:30 ᱵᱟᱡᱟᱣ ᱮᱱᱟ᱾ ᱟᱨ ᱧᱤᱫᱟᱹ ᱢᱟ ᱵᱟᱹᱞᱤᱧ ᱚᱰᱚᱠ ᱫᱟᱲᱮᱭᱟᱜᱼᱟ, ᱱᱤᱛᱚᱜ ᱞᱤᱧ ᱥᱮᱱᱚᱜ ᱠᱟᱱᱟ ᱱᱟᱦᱟᱜ ᱵᱨᱮᱠᱯᱷᱟᱥᱴ ᱟᱹᱞᱤᱧ ᱜᱮᱴ ᱨᱮ᱾ ᱪᱚᱞᱚ᱾ ᱤᱧ ᱱᱚᱰᱮ ᱡᱟᱦᱟᱸ ᱴᱷᱮᱱ ᱛᱮᱦᱮᱧ ᱡᱟᱣᱨᱟ ᱦᱩᱭ ᱞᱮᱱᱟ, ᱚᱸᱰᱮ ᱥᱮᱴᱮᱨ ᱟᱠᱟᱱᱟᱹᱧ᱾ ᱟᱨ ᱱᱩᱠᱤᱱ ᱡᱟᱦᱟᱸᱭ ᱯᱮ ᱧᱮᱞᱮᱫ ᱠᱤᱱᱟ, ᱱᱩᱠᱤᱱ ᱫᱚ ᱡᱟᱦᱟᱸ ᱥᱤᱫᱷᱩ ᱠᱟᱹᱱᱦᱩ ᱡᱟᱦᱟᱸ ᱯᱮ ᱵᱟᱲᱟᱭᱟ, ᱩᱱᱠᱤᱱ ᱵᱚᱝᱥᱚᱡᱽ ᱨᱮᱱ ᱯᱷᱮᱢᱤᱞᱤ ᱢᱮᱢᱵᱟᱨ ᱠᱟᱱᱟ ᱠᱚ᱾ ᱟᱨ ᱱᱚᱰᱮ ᱠᱚ ᱛᱟᱦᱮᱸ ᱞᱮᱱᱟ, ᱦᱮᱡ ᱞᱮᱱᱟ ᱠᱚ ᱛᱮᱦᱮᱧ᱾ ᱟᱨ ᱯᱩᱭᱞᱩ ᱵᱟᱨᱤᱧ ᱧᱟᱯᱟᱢ ᱮᱱᱟ ᱟᱨ ᱡᱚᱦᱟᱨ ᱦᱚᱸᱧ ᱡᱚᱦᱟᱨᱟᱫ ᱠᱤᱱᱟ᱾ ᱟᱨ ᱟᱹᱞᱤᱧᱟᱜ ᱧᱩᱛᱩᱢ ᱫᱚ ᱞᱚᱵᱚ ᱦᱟᱸᱥᱫᱟ᱾ ᱦᱳᱭ᱾ ᱦᱳᱭ᱾ ᱵᱤᱴᱤᱭᱟ ᱢᱩᱨᱢᱩ᱾ ᱦᱮᱸ? ᱵᱤᱴᱤᱭᱟ ᱢᱩᱨᱢᱩ᱾ ᱵᱤᱴᱤᱭᱟ ᱢᱩᱨᱢᱩ ᱥᱮ? ᱟᱨ ᱱᱩᱠᱤᱱᱟᱜ ᱧᱩᱛᱩᱢ ᱫᱚ ᱵᱤᱴᱤᱭᱟᱱ ᱢᱩᱨᱢᱩ᱾ ᱛᱚ, ᱡᱟᱦᱳ, ᱵᱮᱥᱤᱧ ᱵᱩᱡᱷᱟᱹᱣᱮᱫᱼᱟ ᱡᱚᱛᱚ ᱦᱚᱲ ᱥᱟᱶ ᱯᱩᱭᱞᱩ ᱵᱟᱨ ᱱᱚᱝᱠᱟᱱ ᱥᱩᱡᱳᱜᱽ ᱤᱧ ᱧᱟᱢ ᱟᱠᱟᱫᱼᱟ ᱧᱟᱯᱟᱢ ᱵᱟᱠᱷᱨᱟ᱾ ᱛᱚ, ᱟᱯᱮ ᱠᱚᱦᱚᱸ ᱯᱮ ᱵᱟᱰᱟᱭ ᱧᱟᱢ ᱠᱮᱜᱼᱟ ᱡᱮ ᱛᱮᱦᱮᱧ ᱫᱷᱟᱹᱵᱤᱡ ᱥᱤᱫᱷᱩ ᱵᱚᱝᱥ ᱨᱮᱦᱚᱸ ᱦᱚᱲ ᱡᱟᱦᱟᱸᱭ ᱢᱮᱱᱟᱜ ᱠᱚ, ᱩᱱᱠᱩ ᱥᱟᱶ ᱵᱚᱱ ᱧᱟᱯᱟᱢ ᱠᱟᱱᱟ᱾ ᱠᱷᱚᱱᱤᱧ ᱨᱩᱣᱟᱹᱲ ᱮᱱᱟ᱾ ᱟᱨ ᱡᱟᱦᱟᱸ ᱞᱮᱠᱟ ᱠᱤ ᱚᱸᱰᱮ ᱥᱮᱱ ᱞᱮᱱᱟᱞᱤᱧ, ᱤᱧ ᱥᱟᱹᱜᱩᱱ ᱠᱚᱞᱮ ᱥᱮᱱ ᱞᱮᱱᱟ, ᱟᱨ ᱦᱤᱥᱤ ᱩᱨᱵᱚᱥᱤ ᱫᱤ ᱦᱮᱡ ᱞᱮᱱᱟ, ᱴᱚᱢ ᱢᱩᱨᱢᱩ ᱦᱮᱡ ᱞᱮᱱᱟ, ᱚᱱᱟ ᱵᱟᱫ ᱟᱨᱦᱚᱸ ᱡᱚᱛᱚ ᱦᱚᱲ ᱠᱚ ᱦᱮᱡ ᱞᱮᱱᱟ᱾ ᱛᱚ ᱡᱚᱛᱚ ᱦᱚᱲ ᱠᱚ ᱥᱚᱱᱢᱟᱱᱤᱛ ᱠᱮᱫ ᱠᱚᱣᱟ᱾ ᱛᱚ ᱚᱱᱟ ᱵᱟᱠᱷᱨᱟ ᱟᱹᱰᱤ ᱟᱹᱰᱤ ᱥᱟᱨᱦᱟᱣ ᱥᱮᱸᱜᱮᱞ ᱚᱵᱷᱤᱡᱟᱱ ᱨᱮᱱ ᱡᱟᱦᱟᱸ ᱛᱤᱱᱟᱹᱜ ᱢᱮᱢᱵᱟᱨ ᱢᱮᱱᱟᱜ ᱠᱚᱣᱟ, ᱤᱧ ᱠᱚ ᱦᱚᱦᱚᱣᱟᱫ ᱫᱤᱧ ᱛᱟᱦᱮᱸᱫ, ᱛᱚ ᱚᱱᱟ ᱠᱷᱟᱹᱛᱤᱨ᱾ ᱟᱨ ᱚᱸᱰᱮ ᱢᱤᱫᱴᱟᱝ ᱢᱮᱥᱮᱡᱽ ᱦᱚᱸᱧ ᱮᱢ ᱛᱚᱨᱟ ᱠᱮᱫᱼᱟ ᱡᱮ ᱪᱮᱫ ᱞᱮᱠᱟ ᱨᱮ ᱟᱵᱚ ᱭᱩᱛᱷ ᱵᱚᱱ ᱮᱠᱡᱩᱴᱚᱜᱼᱟ᱾ ᱟᱨ ᱱᱚᱣᱟ ᱤᱫᱤ ᱠᱟᱛᱮ ᱠᱚ ᱟᱹᱰᱤᱜᱟᱱ ᱡᱤᱱᱤᱥ ᱦᱚᱸ ᱱᱤᱛᱚᱝ ᱢᱟᱱᱮ ᱧᱮᱞ ᱯᱮ, ᱟᱵᱚ ᱥᱟᱱᱛᱟᱲ ᱨᱮᱢᱟ ᱯᱮ ᱵᱟᱰᱟᱭ ᱜᱮᱭᱟ ᱠᱤ ᱟᱹᱰᱤᱜᱟᱱ ᱱᱤᱛᱚᱝ ᱢᱟᱱᱮ ᱟᱹᱰᱤᱜᱟᱱ ᱡᱟᱦᱟᱸ ᱫᱷᱚᱨᱚᱢ ᱠᱳᱰ ᱢᱮᱱᱟᱜᱼᱟ, ᱫᱷᱚᱨᱚᱢ ᱠᱳᱰ ᱟᱹᱪᱤᱵᱷ ᱵᱟᱠᱷᱨᱟ ᱛᱮ ᱟᱹᱰᱤᱜᱟᱱ ᱦᱚᱲ ᱠᱚ ᱥᱮᱸᱜᱮᱞ ᱚᱵᱷᱤᱡᱟᱱ ᱨᱮᱦᱚᱸ ᱢᱮᱱᱟᱜ ᱠᱚᱣᱟ, ᱟᱨᱦᱚᱸ ᱵᱷᱮᱜᱟᱨ ᱚᱵᱷᱤᱡᱟᱱ ᱦᱚᱸ ᱢᱮᱱᱟᱜᱼᱟ ᱡᱟᱦᱟᱸ ᱠᱚ, ᱚᱱᱟ ᱠᱚᱨᱮ ᱦᱚᱸᱠᱚ ᱢᱮᱱᱟᱜ ᱠᱚᱣᱟ᱾ ᱵᱟᱴ ᱡᱤᱱᱤᱥ ᱱᱚᱝᱠᱟᱜ ᱠᱟᱱᱟ ᱠᱤ ᱟᱵᱚ ᱫᱚ ᱢᱟᱱᱮ ᱢᱤᱫᱴᱟᱝ ᱟᱭᱳ ᱨᱮᱱ ᱦᱚᱯᱚᱱ ᱠᱟᱱᱟ ᱵᱚᱱ ᱡᱚᱛᱚ ᱦᱚᱲ, ᱟᱨ ᱟᱵᱚ ᱯᱩᱱ ᱢᱚᱬᱮ ᱴᱷᱮᱱ ᱵᱚᱱ ᱦᱟᱹᱴᱤᱧᱚᱜ ᱠᱟᱱᱟ, ᱟᱨ ᱮᱠᱥᱯᱮᱠᱴ ᱫᱚ ᱢᱤᱫᱴᱟᱝ ᱜᱮᱵᱚᱱ ᱫᱚᱦᱚᱭᱮᱫᱼᱟ᱾ ᱛᱚ ᱢᱟᱱᱮ ᱡᱤᱱᱤᱥ ᱪᱮᱫ ᱪᱤᱠᱟᱹᱜᱼᱟ ᱥᱮ, ᱜᱚᱵᱷᱢᱮᱱᱴ ᱚᱱᱠᱟ ᱠᱷᱟᱱ ᱟᱵᱚ ᱵᱟᱭ ᱥᱟᱯᱳᱨᱴ ᱵᱚᱱᱟ᱾ ᱛᱚ ᱡᱩᱫᱤ ᱟᱵᱚ ᱡᱚᱛᱚ ᱦᱚᱲ ᱮᱠᱡᱩᱴ ᱠᱟᱛᱮ, ᱢᱤᱫ ᱠᱟᱛᱮ ᱢᱤᱫᱴᱟᱝ ᱡᱤᱱᱤᱥ ᱨᱮᱭᱟᱜ ᱫᱟᱣ ᱵᱚᱱ ᱫᱚᱦᱚᱭᱟ, ᱚᱯᱤᱞ ᱵᱚᱱ ᱫᱚᱦᱚᱭᱟ, ᱮᱱᱠᱷᱟᱱ ᱱᱤᱦᱟᱹᱛᱤ ᱚᱱᱟ ᱡᱤᱱᱤᱥ ᱵᱚᱱ ᱧᱟᱢ ᱜᱮᱭᱟ᱾ ᱟᱨ ᱫᱷᱚᱨᱚ ᱟᱵᱚ ᱟᱵᱚ ᱵᱷᱤᱛᱤᱨ ᱨᱮᱜᱮ ᱵᱚᱱ ᱱᱮᱭᱟᱜ ᱟᱵᱚᱱ, ᱛᱟᱯᱟᱢ ᱟᱵᱚᱱ, ᱭᱟ ᱵᱷᱮᱜᱟᱨ ᱵᱷᱮᱜᱟᱨ ᱯᱟᱨᱴᱤ ᱵᱮᱱᱟᱣ ᱠᱟᱛᱮ ᱵᱟᱥ ᱠᱤ ᱦᱟᱢᱠᱳ ᱤᱭᱮ ᱪᱟᱦᱤᱭᱮ, ᱠᱤ ᱱᱚᱣᱟ ᱡᱤᱱᱤᱥ ᱫᱚᱨᱠᱟᱨ ᱟᱞᱮ, ᱛᱚ ᱦᱟᱱᱠᱩ ᱵᱷᱮᱜᱟᱨ, ᱦᱟᱱᱠᱩ ᱵᱷᱮᱜᱟᱨ, ᱚᱱᱠᱟ ᱠᱷᱟᱱ ᱤᱧ ᱢᱤᱫᱴᱟᱝ ᱠᱟᱛᱷᱟᱧ ᱨᱚᱲᱟ, ᱦᱟᱹᱱᱤ ᱢᱤᱫᱴᱟᱝ ᱠᱟᱛᱷᱟᱭ ᱨᱚᱲᱟ, ᱦᱟᱹᱱᱤ ᱢᱤᱫᱴᱟᱝ ᱠᱟᱛᱷᱟᱭ ᱨᱚᱲᱟ, ᱛᱚ ᱮᱱᱠᱷᱟᱱ ᱜᱚᱵᱷᱚᱨᱱᱢᱮᱱᱴ ᱪᱮᱫ ᱠᱚ ᱧᱮᱞᱟ ᱠᱤ ᱟᱠᱚ ᱵᱷᱤᱛᱤᱨ ᱨᱮᱜᱮ ᱮᱠᱛᱟ ᱵᱟᱹᱱᱩᱜ ᱟᱹᱱᱤᱡ, ᱛᱚ ᱛᱤᱱᱟᱹᱜ ᱦᱚᱲ ᱵᱷᱮᱜᱟᱨ ᱵᱷᱮᱜᱟᱨ ᱦᱚᱲ ᱢᱟ ᱵᱷᱮᱜᱟᱨ ᱵᱷᱮᱜᱟᱨ ᱫᱷᱚᱨᱚᱢ ᱠᱳᱰ ᱢᱟ ᱵᱟᱭ ᱮᱢᱟ ᱠᱚᱣᱟ ᱥᱮ, ᱡᱚᱛᱚ ᱦᱚᱲ ᱡᱟᱦᱟᱸ ᱥᱟᱱᱛᱟᱲ ᱢᱮᱱᱟᱜ ᱠᱚᱣᱟ ᱡᱚᱛᱚ ᱦᱚᱲ ᱢᱤᱫᱴᱟᱝ ᱫᱷᱚᱨᱚᱢ ᱠᱳᱰ ᱠᱚ ᱮᱢᱟ ᱠᱚᱣᱟ᱾ ᱛᱚ ᱡᱤᱱᱤᱥ ᱚᱱᱮ ᱚᱱᱟᱜ ᱠᱟᱱᱟ᱾ ᱟᱨ ᱤᱧ ᱡᱟᱦᱟᱸ ᱛᱤᱱᱟᱹᱜ ᱤᱧ ᱫᱟᱲᱮᱭᱟᱜ ᱠᱟᱱᱟ, ᱛᱚ ᱤᱧ ᱫᱚ ᱡᱟᱦᱟᱸ ᱜᱚᱢᱠᱮ ᱥᱟᱞᱠᱷᱟᱱ ᱢᱩᱨᱢᱩ ᱛᱟᱹᱠᱤᱱ ᱢᱮᱱᱟᱜ ᱠᱤᱱᱟ, ᱩᱱᱠᱤᱱᱟᱜ ᱡᱟᱦᱟᱸ ᱟᱭᱰᱤᱭᱟᱥ ᱢᱟᱲᱟᱝ ᱠᱷᱚᱱ ᱜᱤᱧ ᱠᱩᱥᱤᱭᱟᱜ ᱛᱟᱦᱮᱸᱫ, ᱡᱟᱦᱟᱸ ᱣᱮ ᱛᱟᱹᱠᱤᱱ ᱢᱮᱱᱟᱜᱼᱟ, ᱢᱟᱱᱮ ᱥᱟᱱᱛᱟᱲ ᱫᱷᱚᱨᱚᱢ ᱠᱳᱰ ᱟᱹᱪᱤᱵᱷ ᱵᱟᱠᱷᱨᱟ ᱡᱟᱦᱟᱸ ᱣᱮ ᱠᱤᱱ ᱥᱟᱵ ᱟᱠᱟᱫ, ᱡᱟᱦᱟᱸ ᱞᱮᱠᱟ ᱟᱹᱠᱤᱱ ᱠᱤᱱ ᱠᱟᱹᱢᱤᱭᱟ, ᱫᱤᱱ ᱤᱵᱷᱤᱱᱤᱝ ᱨᱮ ᱢᱤᱴᱤᱝ ᱛᱟᱠᱚ ᱦᱩᱭᱩᱜᱼᱟ, ᱛᱚ ᱚᱱᱟ ᱠᱚᱧ ᱠᱩᱥᱤᱭᱟᱜᱼᱟ ᱟᱨ ᱠᱤᱪᱷᱩ ᱜᱟᱱ ᱟᱭᱰᱤᱭᱟᱥ ᱠᱩᱥᱤᱭᱟᱜᱼᱟ, ᱚᱱᱟ ᱠᱷᱟᱹᱛᱤᱨ ᱤᱧ ᱥᱟᱯᱳᱨᱴ ᱜᱮᱭᱟ᱾ ᱟᱨ ᱛᱚ ᱤᱧ ᱫᱚ ᱥᱤᱨᱤᱯ ᱥᱮᱱ ᱞᱮᱱᱟᱹᱧ, ᱥᱚᱱᱢᱟᱱᱤᱛ ᱠᱤᱫᱤᱧᱟ ᱠᱚ, ᱟᱨ ᱢᱤᱫ ᱫᱷᱟᱣ ᱵᱟᱨ ᱫᱷᱟᱣ ᱨᱟᱞᱤ ᱨᱮᱦᱚᱸᱧ ᱥᱮᱱ ᱟᱠᱟᱱᱟ ᱠᱤ ᱦᱟᱢᱟᱨᱟ ᱦᱟᱢᱠᱳ, ᱢᱚᱛᱞᱚᱵ ᱟᱵᱚ ᱡᱟᱦᱟᱸ ᱢᱮᱱᱟᱜ ᱵᱚᱱᱟ ᱟᱵᱚ ᱫᱷᱚᱨᱚᱢ ᱠᱳᱰ ᱵᱚᱱ ᱧᱟᱢ ᱢᱟ, ᱚᱱᱟ ᱠᱷᱟᱹᱛᱤᱨ᱾ ᱛᱚ ᱦᱚᱲ ᱪᱮᱫ ᱤᱧ ᱵᱟᱵᱚᱫ ᱛᱮᱠᱚ ᱢᱮᱱᱟ ᱵᱟᱹᱧ ᱵᱟᱲᱟᱭᱟ, ᱵᱟᱴ ᱤᱧ ᱫᱚ ᱡᱚᱛᱚ ᱥᱟᱱᱛᱟᱲ ᱦᱤᱥᱟᱹᱵ ᱛᱮ ᱤᱧ ᱫᱚ ᱥᱟᱯᱳᱨᱴ ᱮᱫ ᱠᱚᱣᱟᱹᱧ, ᱡᱚᱛᱚ ᱥᱟᱱᱛᱟᱲ ᱵᱟᱠᱷᱨᱟ ᱵᱷᱟᱞᱟ ᱦᱩᱭᱩᱜ ᱢᱟ, ᱵᱮᱥ ᱦᱩᱭᱩᱜ ᱢᱟ, ᱟᱨ ᱟᱵᱚ ᱥᱟᱱᱛᱟᱲ ᱫᱷᱚᱨᱚᱢ ᱠᱳᱰ ᱵᱚᱱ ᱧᱟᱢ ᱢᱟ, ᱥᱟᱨᱱᱟ ᱫᱷᱚᱨᱚᱢ ᱠᱳᱰ, ᱚᱱᱟ ᱵᱟᱠᱷᱨᱟᱧ ᱥᱟᱯᱳᱨᱴ ᱮᱫ ᱠᱚᱣᱟ᱾ ᱟᱨ ᱵᱟᱝᱠᱷᱟᱱ ᱚᱱᱠᱟ ᱫᱚ ᱪᱮᱫ ᱦᱚᱸ ᱵᱟᱹᱱᱩᱜ ᱟᱹᱱᱤᱡ᱾ ᱟᱨ ᱤᱧ ᱫᱚ ᱱᱚᱝᱠᱟ ᱡᱮ ᱦᱚᱲ ᱠᱚ ᱢᱚᱱᱮᱭᱟ ᱡᱮ ᱱᱩᱭ ᱫᱚ ᱯᱚᱞᱤᱴᱤᱠᱟᱞᱤ ᱤᱱᱵᱷᱚᱞᱵᱷᱚᱜ ᱠᱟᱱᱟ, ᱵᱤᱞᱠᱩᱞ ᱜᱮ ᱵᱟᱝᱟ᱾ ᱟᱨ ᱪᱮᱫ ᱤᱧ ᱞᱟᱹᱭᱮᱫ ᱛᱟᱦᱮᱸᱫ, ᱛᱚ ᱤᱱᱟᱹᱜ ᱠᱟᱛᱷᱟ ᱛᱟᱦᱮᱸ ᱞᱮᱱᱟ ᱨᱟᱸᱪᱤ ᱨᱮᱭᱟᱜ᱾ ᱛᱟᱨᱯᱚᱨᱮ ᱟᱹᱰᱤ ᱟᱹᱰᱤ ᱥᱟᱨᱦᱟᱣ ᱤᱧ ᱨᱮᱱ ᱥᱟᱵᱥᱠᱨᱟᱭᱵᱟᱨ ᱠᱚᱧ ᱮᱢᱟ ᱠᱚᱣᱟ, ᱛᱮ 2 ᱫᱤᱱ ᱞᱟᱛᱟᱨ ᱜᱮ 2 ᱞᱟᱠᱷ ᱥᱟᱵᱥᱠᱨᱟᱭᱵᱟᱨ ᱠᱚ ᱦᱩᱭ ᱟᱠᱟᱱᱟ ᱛᱤᱧ, ᱯᱷᱮᱢᱤᱞᱤ ᱢᱮᱢᱵᱟᱨ 2 ᱞᱟᱠᱷ ᱠᱚ ᱦᱩᱭ ᱟᱠᱟᱱᱟ᱾ ᱛᱚ ᱚᱱᱟ ᱠᱷᱟᱹᱛᱤᱨ ᱡᱚᱛᱚ ᱦᱚᱲ ᱡᱟᱦᱟᱸᱭ ᱠᱚᱜᱮ ᱤᱧ ᱠᱚ ᱥᱟᱯᱳᱨᱴ ᱟᱠᱟᱫᱤᱧᱟ, ᱦᱚᱲ ᱯᱮᱡᱽ ᱪᱮᱱᱮᱞ ᱠᱚ ᱥᱟᱵᱥᱠᱨᱟᱭᱤᱵ ᱦᱚᱪᱚ ᱟᱠᱟᱫ ᱠᱚᱣᱟ ᱯᱮ, ᱚᱱᱟ ᱠᱷᱟᱹᱛᱤᱨ ᱟᱹᱰᱤ ᱟᱹᱰᱤ ᱥᱟᱨᱦᱟᱣ᱾ ᱟᱨ ᱛᱮᱦᱮᱧ ᱦᱟᱸᱜ ᱤᱧ ᱢᱤᱱᱟᱹᱧᱟ ᱪᱟᱭᱵᱟᱥᱟ ᱨᱮ, ᱱᱚᱰᱮ ᱠᱷᱚᱱᱟᱜ ᱫᱩᱢᱠᱟ ᱱᱟᱦᱟᱜ ᱤᱧ ᱥᱮᱱᱚᱜ ᱠᱟᱱᱟ᱾ ᱱᱤᱛᱚᱜ ᱴᱨᱟᱵᱷᱮᱞᱤᱝ ᱤᱧ ᱮᱦᱚᱵᱮᱜᱼᱟ, ᱪᱮᱫᱟᱜ ᱥᱮ ᱟᱯᱮ ᱯᱮ ᱵᱟᱲᱟᱭ ᱜᱮᱭᱟ ᱟᱹᱰᱤ ᱫᱤᱱ ᱠᱷᱚᱱ ᱴᱨᱟᱵᱷᱮᱞᱤᱝ ᱵᱷᱤᱰᱤᱭᱳ ᱵᱟᱹᱧ ᱯᱚᱠᱟᱣᱮᱫ ᱛᱟᱦᱮᱸᱫ, ᱠᱟᱹᱴᱤᱡ ᱵᱳᱨ ᱦᱚᱪᱚ ᱟᱠᱟᱫ ᱯᱮᱭᱟᱹᱧ, ᱵᱟᱴ ᱥᱚᱨᱤ, ᱤᱧ ᱟᱨ ᱫᱩᱥᱨᱟᱹ ᱱᱚᱰᱮ ᱠᱷᱚᱱ ᱤᱧ ᱥᱮᱱᱚᱜ ᱠᱟᱱᱟ ᱱᱟᱦᱟᱜ ᱛᱮᱦᱮᱧ ᱫᱩᱢᱠᱟ᱾ ᱫᱩᱢᱠᱟ ᱨᱮ 7-8 ᱫᱤᱱᱤᱧ ᱛᱟᱦᱮᱱᱟ᱾ ᱚᱸᱰᱮ ᱠᱷᱚᱱ, ᱚᱸᱰᱮ ᱱᱟᱦᱟᱜ ᱵᱚᱱ ᱧᱮᱞᱟ ᱚᱸᱰᱮᱱᱟᱜ ᱪᱮᱫ ᱞᱮᱠᱟ ᱵᱚᱸᱜᱟ ᱵᱩᱨᱩ, ᱡᱚᱛᱚ ᱡᱤᱱᱤᱥ, ᱦᱚᱲ ᱪᱮᱫ ᱞᱮᱠᱟ ᱠᱚ ᱛᱟᱦᱮᱱ ᱠᱟᱱᱟ, ᱥᱟᱱᱛᱟᱲ ᱪᱮᱫ ᱞᱮᱠᱟ ᱠᱚ ᱛᱟᱦᱮᱱ ᱠᱟᱱᱟ ᱚᱸᱰᱮ, ᱚᱱᱟ ᱪᱮᱛᱟᱱ ᱨᱮ᱾ ᱟᱨ ᱛᱟᱨᱯᱚᱨ ᱚᱸᱰᱮ ᱠᱷᱚᱱᱟᱜ ᱵᱟᱝᱞᱟᱫᱮᱥ, ᱱᱮᱯᱟᱞ, ᱵᱷᱩᱴᱟᱱ, ᱡᱟᱦᱟᱸ ᱜᱮ ᱢᱮᱱᱟᱜᱼᱟ, ᱡᱚᱛᱚ ᱠᱟᱱᱴᱨᱤ ᱱᱟᱦᱟᱜ ᱛᱚ ᱤᱱᱴᱟᱨᱱᱮᱥᱱᱟᱞ ᱱᱟᱦᱟᱜ ᱛᱟᱦᱮᱱᱟ ᱱᱟᱦᱟᱜ᱾ ᱟᱨ ᱚᱨᱩᱱᱟᱪᱚᱞ ᱯᱨᱚᱫᱮᱥ ᱦᱚᱸ ᱱᱟᱦᱟᱜ ᱥᱮᱱᱚᱜ ᱨᱮᱭᱟᱜ ᱢᱮᱱᱟᱜᱼᱟ ᱱᱟᱦᱟᱜ᱾ ᱛᱚ ᱤᱧ 2 ᱞᱟᱠᱷ ᱥᱟᱵᱥᱠᱨᱟᱭᱵᱟᱨ ᱵᱟᱠᱷᱨᱟ ᱟᱹᱰᱤ ᱟᱹᱰᱤ ᱥᱟᱨᱦᱟᱣ, ᱟᱨ ᱟᱯᱮᱭᱟᱜ ᱥᱟᱯᱳᱨᱴ, ᱜᱚᱲᱚ ᱥᱟᱯᱳᱨᱴ ᱞᱮᱛᱟᱲ ᱜᱮ ᱛᱟᱦᱮᱱ ᱢᱟ᱾ ᱟᱨ ᱤᱧ ᱪᱮᱥᱴᱟᱭᱟ ᱪᱮᱫ ᱞᱮᱠᱟᱨᱮ ᱢᱟᱲᱟᱝ ᱥᱮᱫ ᱵᱷᱟᱹᱜᱤᱧ ᱠᱟᱹᱢᱤᱭᱟ ᱟᱨ ᱵᱷᱟᱹᱜᱤ ᱵᱷᱤᱰᱤᱭᱳᱥ ᱤᱧ ᱟᱯᱞᱳᱰᱟ᱾ ᱟᱨ ᱡᱚᱛᱚ ᱱᱤᱛᱚᱝ ᱡᱟᱦᱟᱸ ᱥᱟᱱᱛᱟᱲ ᱴᱨᱟᱭᱤᱵᱽ ᱢᱮᱱᱟᱜ ᱠᱚᱣᱟ, ᱚᱱᱟ ᱥᱟᱶ ᱥᱟᱶᱛᱮ ᱟᱨ ᱵᱷᱮᱜᱟᱨ ᱴᱨᱟᱭᱤᱵᱽ ᱡᱟᱦᱟᱸ ᱟᱵᱚ ᱡᱷᱟᱲᱠᱷᱚᱸᱰ ᱨᱮ ᱢᱮᱱᱟᱜ ᱠᱚᱣᱟ ᱟᱨ ᱵᱷᱮᱜᱟᱨ ᱡᱟᱭᱜᱟ ᱨᱮ ᱢᱮᱱᱟᱜ ᱠᱚᱣᱟ, ᱡᱚᱛᱚ ᱟᱵᱚᱨᱮᱱ ᱩᱱᱠᱩ ᱦᱚᱸ ᱥᱟᱢᱟᱝ ᱥᱮᱫ ᱥᱚᱫᱚᱨ ᱛᱮᱫ ᱤᱧ ᱟᱹᱜᱩ ᱠᱚᱣᱟ ᱠᱤ ᱭᱮ ᱵᱷᱤ ᱦᱟᱢ ᱞᱳᱜᱳ ᱠᱮ ᱥᱟᱛᱷ ᱦᱤ ᱦᱮ, ᱱᱩᱠᱩ ᱫᱚ ᱟᱞᱮᱨᱮᱱ ᱢᱚᱛᱞᱚᱵ ᱴᱨᱟᱭᱵᱮᱞ ᱦᱚᱲ ᱠᱟᱱ ᱜᱮᱭᱟ ᱠᱚ᱾ ᱡᱟᱦᱟᱸ ᱦᱤᱰᱮᱱ ᱴᱨᱟᱭᱤᱵᱽ ᱠᱚᱦᱚᱸ ᱢᱮᱱᱟᱜ ᱠᱚᱣᱟ, ᱩᱱᱠᱩ ᱦᱚᱸᱵᱚᱱ ᱚᱰᱚᱠ ᱠᱚᱣᱟ ᱟᱨ ᱟᱠᱚᱣᱟᱜ ᱠᱟᱞᱪᱟᱨ ᱵᱚᱱ ᱵᱟᱲᱟᱭᱟ, ᱡᱟᱦᱟᱸ ᱡᱤᱱᱤᱥ ᱠᱚ ᱵᱟᱵᱚ ᱵᱟᱲᱟᱭᱟ ᱤᱱᱰᱤᱭᱟ ᱵᱷᱤᱛᱟᱹᱨ ᱨᱮᱱ ᱦᱚᱸ ᱟᱨ ᱤᱱᱰᱤᱭᱟ ᱵᱟᱦᱟᱨ ᱨᱮᱱ ᱦᱚᱸ᱾ ᱢᱟᱲᱟᱝ ᱢᱟ ᱱᱟᱦᱟᱜ ᱵᱟᱝᱞᱟᱫᱮᱥ ᱤᱧ ᱥᱮᱱᱚᱜ ᱠᱟᱱᱟ, ᱡᱟᱦᱟᱸᱭ ᱜᱮ ᱵᱟᱝᱞᱟᱫᱮᱥ ᱠᱷᱚᱱ ᱥᱟᱱᱛᱟᱲ ᱴᱨᱟᱭᱤᱵᱽ ᱢᱮᱱᱟᱜ ᱵᱚᱱᱟ᱾ ᱛᱚ ᱟᱨ ᱢᱤᱢᱤᱫ ᱦᱚᱲ ᱠᱚ ᱠᱚᱢᱮᱱᱴ ᱮᱫ ᱛᱟᱦᱮᱸᱫ, ᱥᱟᱱᱛᱷᱟᱞ ᱟᱨ ᱥᱟᱱᱛᱟᱲ ᱨᱮᱫᱚ ᱰᱤᱯᱷᱟᱨᱮᱱᱥ ᱫᱚ ᱪᱮᱫ? ᱵᱟᱝ, ᱳᱰᱤᱥᱟ ᱥᱮᱫ ᱫᱚ ᱥᱟᱱᱛᱟᱲ ᱠᱚ ᱚᱞᱟ ᱟᱨ ᱡᱟᱦᱟᱸ ᱱᱚᱛᱮ ᱫᱚ ᱥᱟᱱᱛᱷᱟᱞ ᱠᱚ ᱚᱞᱟ᱾ ᱛᱚ ᱚᱱᱟ ᱨᱮᱫᱚ ᱰᱤᱯᱷᱟᱨᱮᱱᱥ ᱫᱚ ᱪᱮᱫ ᱦᱚᱸ ᱵᱟᱹᱱᱩᱜ ᱟᱹᱱᱤᱡ᱾ ᱛᱚ ᱚᱱᱟᱜᱤᱧ ᱞᱟᱹᱭ ᱥᱟᱱᱟ ᱞᱤᱫᱤᱧᱟ᱾ ᱟᱨ ᱫᱩᱥᱨᱟᱧ ᱢᱮᱛᱟ ᱯᱮᱭᱟ ᱟᱹᱰᱤ ᱟᱹᱰᱤ ᱥᱟᱨᱦᱟᱣ 2 ᱞᱟᱠᱷ ᱥᱟᱵᱥᱠᱨᱟᱭᱵᱟᱨ ᱵᱟᱠᱷᱨᱟ᱾ ᱟᱨ ᱡᱟᱦᱟᱸ ᱜᱮ ᱫᱷᱚᱨᱚ ᱤᱧᱟᱹᱜ ᱦᱤᱡᱩᱜ ᱠᱟᱱ ᱡᱤᱵᱚᱱ ᱨᱮ ᱡᱟᱦᱟᱸ ᱜᱮ ᱤᱧ ᱵᱷᱩᱞ ᱢᱤᱥᱴᱮᱠ ᱡᱟᱦᱟᱱᱟᱜ ᱠᱚᱧ ᱠᱚᱨᱟᱣᱟ, ᱚᱱᱟ ᱠᱚ ᱤᱠᱟᱹ ᱠᱟᱹᱧ ᱯᱮ᱾ ᱟᱨ ᱢᱟᱲᱟᱝ ᱥᱮᱫ ᱪᱮᱫ ᱵᱷᱟᱹᱜᱤ ᱫᱤᱥᱟᱹ ᱦᱩᱫᱤᱥ ᱠᱚ ᱤᱢᱟᱹᱧ ᱯᱮ᱾ ᱟᱨ ᱠᱚᱢᱮᱱᱴ ᱨᱮᱭᱟᱜ ᱨᱤᱯᱞᱟᱭ ᱵᱟᱰᱟᱭ ᱜᱤᱧ ᱵᱟᱹᱧ ᱮᱢ ᱫᱟᱲᱮᱭᱟᱜ ᱠᱟᱱᱟ, ᱪᱮᱫᱟᱜ ᱥᱮ ᱟᱹᱰᱤ ᱜᱟᱱ ᱠᱟᱹᱢᱤ ᱛᱟᱞᱟᱨᱤᱧ ᱛᱟᱦᱮᱸ ᱞᱮᱱᱟ᱾ ᱛᱚ ᱤᱧ ᱫᱚ ᱵᱷᱤᱰᱤᱭᱳ ᱨᱮᱜᱮ ᱡᱚᱛᱚ ᱨᱤᱯᱞᱟᱭ ᱤᱧ ᱮᱢᱟ ᱟᱯᱮᱭᱟ, ᱟᱞᱚ ᱯᱮ ᱟᱹᱲᱤᱥᱚᱜᱼᱟ ᱚᱠᱚᱭ ᱦᱚᱸ᱾ ᱟᱨ ᱞᱮᱛᱟᱲ ᱜᱮ ᱤᱧ ᱪᱮᱛᱟᱱ ᱨᱮ ᱫᱩᱞᱟᱹᱲ ᱛᱟᱦᱮᱸ ᱠᱚᱜ ᱢᱟ᱾ ᱤᱧ ᱜᱮ ᱟᱯᱮᱭᱤᱡ ᱞᱚᱵᱚ ᱦᱟᱸᱥᱫᱟ᱾